ᱢᱤᱫ ᱟᱹᱫᱤᱵᱟᱹᱥᱤ ᱠᱩᱲᱤ ᱪᱮᱛᱟᱱ ᱨᱮ ᱠᱩᱬᱵᱤ ᱠᱚᱲᱟ ᱠᱚ ᱚᱛᱛᱟᱪᱟᱨ ᱟᱠᱟᱫᱼᱟ, ᱪᱷᱤᱛᱤ ᱵᱤᱛᱤ ᱟᱠᱟᱫᱮᱭᱟ ᱠᱚ ᱟᱡᱟᱜ ᱦᱚᱲᱢᱚ ᱪᱮᱛᱟᱱ ᱨᱮ᱾ ᱱᱤᱛᱚᱜ ᱫᱷᱟᱹᱵᱤᱡ ᱛᱮ ᱟᱹᱰᱤ ᱥᱚᱠᱛᱚ ᱨᱚᱲ ᱠᱟᱛᱮ ᱩᱛᱟᱹᱨ ᱯᱩᱞᱤᱥ ᱵᱟᱨ ᱦᱚᱲ ᱜᱮ ᱥᱩᱢᱟᱹᱱ ᱮ ᱟᱨᱮᱥᱴ ᱟᱠᱟᱫ ᱠᱤᱱᱟ, ᱟᱨ ᱵᱟᱝ ᱮᱴᱟᱜ ᱠᱚᱫᱚ ᱟᱨ ᱵᱟᱝ᱾ ᱫᱨᱚᱯᱚᱫᱤ ᱢᱩᱨᱢᱩ, ᱫᱤᱥᱚᱢ ᱨᱤᱱᱤᱡ ᱫᱤᱥᱚᱢ ᱜᱚᱢᱠᱮ, ᱟᱢ ᱫᱚᱢ ᱡᱚᱛᱚ ᱦᱚᱲᱤᱡ ᱠᱟᱱᱟ᱾ ᱟᱞᱮ ᱥᱟᱱᱟᱢ ᱠᱚᱭᱤᱡ, ᱩᱱᱠᱩ ᱥᱟᱱᱟᱢ ᱠᱚᱭᱤᱡ, ᱟᱨᱦᱚᱸ ᱮᱴᱟᱜ ᱠᱚ ᱨᱮᱱ ᱦᱚᱸ᱾ ᱟᱢᱮᱢ ᱢᱮᱱ ᱞᱮᱠᱷᱟᱱ ᱵᱟᱝ, ᱫᱟᱨᱮ ᱥᱟᱠᱟᱢ ᱦᱤᱞᱟᱹᱜ ᱦᱚᱸ ᱛᱷᱤᱨ ᱜᱚᱫᱚᱜᱼᱟ᱾ ᱟᱢᱮᱢ ᱢᱮᱱ ᱞᱮᱠᱷᱟᱱ ᱵᱟᱝ, ᱫᱟᱨᱮ ᱰᱟᱹᱨ ᱦᱚᱸ ᱨᱟᱹᱯᱩᱫ ᱧᱩᱨ ᱜᱚᱫᱚᱜᱼᱟ᱾ ᱟᱢᱟᱜ ᱫᱟᱲᱮ ᱫᱚ ᱫᱤᱥᱚᱢ ᱨᱮ ᱩᱱᱟᱹᱜ ᱢᱮᱱᱟᱜᱼᱟ᱾ ᱪᱮᱠᱟᱛᱮ ᱢᱚᱢᱚᱛᱟ ᱫᱤᱫᱤᱭᱟᱜ ᱫᱤᱥᱚᱢ ᱨᱮ ᱠᱷᱟᱱᱮ ᱨᱚᱲ ᱫᱟᱲᱮᱭᱟᱫᱼᱟ, ᱱᱚᱰᱮ ᱢᱳᱦᱚᱱ ᱥᱚᱨᱠᱟᱨᱟᱜ ᱫᱤᱥᱚᱢ ᱨᱮ ᱠᱷᱟᱱ ᱵᱟᱭ ᱨᱚᱲ ᱫᱟᱲᱮᱭᱟᱜ ᱠᱟᱱᱟ? ᱪᱮᱠᱟᱛᱮ? ᱟᱡᱤᱡ ᱦᱚᱲ ᱠᱟᱱᱟᱭ, ᱵᱤᱡᱮᱯᱤ ᱦᱚᱛᱮ ᱦᱚᱦᱚ ᱟᱠᱟᱱᱟ, ᱫᱮᱞᱟ ᱵᱚᱱ ᱦᱤᱡᱩᱜ ᱠᱟᱱᱟ 7 ᱛᱟᱹᱨᱤᱠᱷ, ᱢᱚᱥᱟᱞ ᱡᱩᱞᱩᱥ ᱵᱚ ᱚᱰᱚᱠᱚᱜᱼᱟ, ᱨᱮᱞᱤ ᱵᱚᱱ ᱚᱰᱚᱠᱚᱜᱼᱟ, ᱨᱟᱸᱜᱟᱣ ᱠᱟᱛᱮ ᱵᱚ ᱚᱰᱚᱠᱚᱜᱼᱟ, ᱛᱟᱠᱤ ᱵᱚᱱ ᱴᱷᱤᱠᱟᱹ ᱦᱚᱪᱚ ᱠᱚᱢᱟ ᱡᱮ ᱟᱞᱮᱭᱟᱜ ᱦᱚᱲᱢᱚ ᱨᱮᱦᱚᱸ ᱢᱟᱭᱟᱝ ᱢᱮᱱᱟᱜ ᱟᱠᱟᱫ ᱜᱮᱭᱟ, ᱟᱞᱮ ᱦᱚᱸᱞᱮ ᱫᱟᱲᱮ ᱜᱮᱭᱟ, ᱟᱞᱮ ᱦᱚᱸᱞᱮ ᱡᱟᱦᱟᱸ ᱞᱮ ᱢᱮᱱᱟ ᱚᱱᱟ ᱞᱮ ᱠᱚᱨᱟᱣ ᱫᱟᱲᱮᱭᱟᱜ ᱜᱮᱭᱟ᱾ ᱛᱟᱦᱮᱱᱟ᱾ ᱫᱮᱞᱟ ᱵᱚᱱ ᱢᱩᱡ ᱵᱷᱩᱠᱩ ᱞᱮᱠᱟ ᱤᱱᱟᱹ ᱦᱤᱞᱳᱜ ᱵᱚᱱ ᱡᱟᱣᱨᱟᱜᱼᱟ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱩᱲᱤᱥᱥᱟ ᱯᱚᱱᱚᱛ ᱵᱷᱚᱸᱡᱽ ᱫᱤᱥᱚᱢ᱾ ᱥᱟᱱᱟᱢ ᱠᱚ ᱫᱚᱲᱦᱟ ᱡᱚᱲᱛᱤᱭᱟ ᱛᱮ ᱡᱚᱦᱟᱨ᱾ ᱛᱮᱦᱮᱧ ᱟᱵᱚ ᱠᱚ ᱛᱩᱞᱩᱡ ᱨᱮ ᱤᱧ ᱢᱤᱫ ᱵᱟᱨ ᱯᱚᱫ ᱠᱟᱛᱷᱟᱧ ᱫᱚᱦᱚᱭᱮᱫᱼᱟ᱾ ᱚᱱᱟ ᱨᱮᱭᱟᱜ ᱠᱟᱨᱚᱱ ᱫᱚ ᱱᱚᱣᱟ ᱜᱮ ᱠᱟᱱᱟ ᱡᱮ ᱟᱵᱚ ᱵᱟᱝ ᱫᱚ ᱡᱩᱢᱤᱫ ᱨᱮᱵᱚᱱ ᱠᱷᱟᱴᱚᱜ ᱠᱟᱱ, ᱵᱟᱝ ᱫᱚ ᱩᱱᱠᱩ ᱠᱚ ᱞᱮᱠᱟ ᱟᱵᱚ ᱫᱟᱫᱟᱜᱤᱨᱤ, ᱯᱷᱩᱴᱟᱹᱱᱤ, ᱚᱛᱛᱟᱪᱟᱨ ᱵᱟᱵᱚᱱ ᱠᱚᱨᱟᱣᱮᱫ ᱮᱴᱟᱜ ᱡᱟᱹᱛᱤ ᱪᱮᱛᱟᱱ ᱨᱮ, ᱚᱱᱟ ᱠᱷᱟᱹᱛᱤᱨ ᱵᱟᱠᱚ ᱵᱚᱛᱚᱨ ᱟᱵᱚᱱ ᱠᱟᱱᱟ᱾ ᱱᱚᱣᱟ ᱜᱮ ᱱᱟᱦᱟᱜ ᱟᱯᱮᱧ ᱵᱤᱪᱟᱹᱨ ᱦᱚᱪᱚ ᱯᱮ ᱞᱟᱹᱜᱤᱫ ᱟᱨ ᱠᱚᱢᱮᱱᱴ ᱨᱮᱯᱮ ᱞᱟᱹᱭ ᱛᱟᱵᱚᱱᱟ᱾ ᱩᱲᱤᱥᱥᱟ ᱯᱚᱱᱚᱛ ᱨᱮ ᱢᱚᱭᱩᱨᱵᱷᱚᱸᱡᱽ ᱦᱚᱱᱚᱛ ᱨᱮ ᱫᱩᱵᱞᱟᱵᱮᱲᱟ ᱟᱹᱛᱩ, ᱢᱟᱦᱟᱢᱟᱹᱱᱤᱡ ᱫᱨᱚᱯᱚᱫᱤ ᱢᱩᱨᱢᱩ ᱛᱮᱠᱚ ᱟᱹᱛᱩ ᱥᱩᱨ ᱨᱮ ᱟᱹᱰᱤ ᱢᱟᱨᱟᱝ ᱜᱷᱚᱴᱚᱱ ᱜᱷᱚᱴᱟᱣ ᱟᱠᱟᱱᱟ᱾ ᱢᱤᱫ ᱟᱹᱫᱤᱵᱟᱹᱥᱤ ᱠᱩᱲᱤ ᱪᱮᱛᱟᱱ ᱨᱮ ᱠᱩᱬᱵᱤ ᱠᱚᱲᱟ ᱠᱚ ᱚᱛᱛᱟᱪᱟᱨ ᱟᱠᱟᱫᱼᱟ, ᱪᱷᱤᱛᱤ ᱵᱤᱛᱤ ᱟᱠᱟᱫᱮᱭᱟ ᱠᱚ ᱟᱡᱟᱜ ᱦᱚᱲᱢᱚ ᱪᱮᱛᱟᱱ ᱨᱮ᱾ ᱱᱤᱛᱚᱜ ᱫᱷᱟᱹᱵᱤᱡ ᱛᱮ ᱟᱹᱰᱤ ᱥᱚᱠᱛᱚ ᱨᱚᱲ ᱠᱟᱛᱮ ᱩᱛᱟᱹᱨ ᱯᱩᱞᱤᱥ ᱵᱟᱨ ᱦᱚᱲ ᱜᱮ ᱥᱩᱢᱟᱹᱱ ᱮ ᱟᱨᱮᱥᱴ ᱟᱠᱟᱫ ᱠᱤᱱᱟ, ᱟᱨ ᱵᱟᱝ ᱮᱴᱟᱜ ᱠᱚᱫᱚ ᱟᱨ ᱵᱟᱝ ᱜᱮ᱾ ᱱᱚᱰᱮ ᱪᱮᱫ ᱵᱷᱤᱞᱠᱤ ᱧᱮᱞᱚᱜ ᱠᱟᱱᱟ? ᱱᱚᱰᱮ ᱪᱮᱫ ᱵᱷᱤᱞᱠᱤ ᱧᱮᱞᱚᱜ ᱠᱟᱱᱟ? ᱵᱤᱡᱮᱯᱤ ᱥᱟᱥᱤᱛᱚ ᱠᱟᱱᱟ ᱢᱚᱭᱩᱨᱵᱷᱚᱸᱡᱽ ᱫᱚ, ᱳᱰᱤᱥᱟ ᱫᱚ ᱚᱱᱟ ᱠᱷᱟᱹᱛᱤᱨ ᱪᱮ ᱫᱨᱚᱯᱚᱫᱤ ᱢᱟᱰᱟᱢ ᱛᱤᱠᱤᱱᱟᱜ ᱛᱷᱤᱨ ᱠᱚᱜ ᱨᱮᱱᱟᱝ ᱠᱟᱨᱚᱱ ᱫᱚ ᱟᱡ ᱦᱚᱸ ᱵᱤᱡᱮᱯᱤ ᱨᱤᱱᱤᱡ ᱦᱚᱲ ᱠᱟᱱᱟᱭ ᱢᱮᱱᱛᱮ? ᱪᱮᱫ ᱠᱷᱟᱹᱛᱤᱨ? ᱪᱮᱠᱟᱛᱮ ᱢᱚᱢᱚᱛᱟ ᱫᱤᱫᱤᱭᱟᱜ ᱫᱤᱥᱚᱢ ᱨᱮ ᱠᱷᱟᱱᱮ ᱨᱚᱲ ᱫᱟᱲᱮᱭᱟᱫᱼᱟ, ᱱᱚᱰᱮ ᱢᱳᱦᱚᱱ ᱥᱚᱨᱠᱟᱨᱟᱜ ᱫᱤᱥᱚᱢ ᱨᱮ ᱠᱷᱟᱱ ᱵᱟᱭ ᱨᱚᱲ ᱫᱟᱲᱮᱭᱟᱜ ᱠᱟᱱᱟ? ᱪᱮᱠᱟᱛᱮ? ᱟᱡᱤᱡ ᱦᱚᱲ ᱠᱟᱱᱟᱭ, ᱵᱤᱡᱮᱯᱤ ᱦᱚᱲ ᱠᱟᱱᱟᱭ᱾ ᱫᱤᱫᱤ ᱫᱨᱚᱯᱚᱫᱤ ᱢᱩᱨᱢᱩ, ᱫᱤᱥᱚᱢ ᱨᱤᱱᱤᱡ ᱫᱤᱥᱚᱢ ᱜᱚᱢᱠᱮ, ᱟᱢ ᱫᱚᱢ ᱡᱚᱛᱚ ᱦᱚᱲᱤᱡ ᱠᱟᱱᱟ᱾ ᱟᱞᱮ ᱥᱟᱱᱟᱢ ᱠᱚᱭᱤᱡ, ᱩᱱᱠᱩ ᱥᱟᱱᱟᱢ ᱠᱚᱭᱤᱡ, ᱟᱨᱦᱚᱸ ᱮᱴᱟᱜ ᱠᱚ ᱨᱤᱱ ᱦᱚᱸ᱾ ᱟᱢᱮᱢ ᱢᱮᱱ ᱞᱮᱠᱷᱟᱱ ᱵᱟᱝ, ᱫᱟᱨᱮ ᱥᱟᱠᱟᱢ ᱦᱤᱞᱟᱹᱜ ᱦᱚᱸ ᱛᱷᱤᱨ ᱜᱚᱫᱚᱜᱼᱟ᱾ ᱟᱢᱮᱢ ᱢᱮᱱ ᱞᱮᱠᱷᱟᱱ ᱵᱟᱝ, ᱫᱟᱨᱮ ᱰᱟᱹᱨ ᱦᱚᱸ ᱨᱟᱹᱯᱩᱫ ᱧᱩᱨ ᱜᱚᱫᱚᱜᱼᱟ᱾ ᱟᱢᱟᱜ ᱫᱟᱲᱮ ᱫᱚ ᱫᱤᱥᱚᱢ ᱨᱮ ᱩᱱᱟᱹᱜ ᱢᱮᱱᱟᱜᱼᱟ᱾ ᱪᱟᱸᱫᱚ ᱵᱚᱸᱜᱟ ᱫᱚᱢ ᱵᱟᱝ ᱠᱟᱱ ᱨᱮᱦᱚᱸ, ᱞᱮᱠᱤᱱ ᱫᱤᱥᱚᱢ ᱨᱤᱱᱤᱡ ᱢᱟᱨᱟᱝ ᱦᱚᱲ ᱠᱟᱱᱟᱢ, ᱪᱟᱸᱫᱚ ᱵᱚᱸᱜᱟ ᱵᱟᱨᱟᱵᱟᱨᱤ᱾ ᱛᱚ ᱟᱞᱮ ᱚᱱᱟ ᱞᱮ ᱠᱷᱚᱡᱽ ᱠᱟᱱᱟ, ᱟᱹᱫᱤᱵᱟᱹᱥᱤ ᱪᱮᱛᱟᱱ ᱨᱮ ᱱᱚᱝᱠᱟ ᱱᱟᱦᱟᱪᱟᱨ ᱦᱩᱭᱩᱜ ᱠᱟᱱᱟ ᱪᱮᱫᱟᱜ? ᱡᱩᱫᱤ ᱱᱟᱦᱟᱪᱟᱨ ᱦᱩᱭᱱᱟ, ᱩᱱᱠᱩ ᱠᱚ ᱵᱟᱠᱚ ᱟᱨᱮᱥᱴᱚᱜ ᱠᱟᱱᱟ ᱪᱮᱫ ᱞᱟᱹᱜᱤᱫ? ᱟᱢ ᱢᱤᱫᱴᱟᱝ ᱯᱷᱳᱱᱮᱢ ᱨᱟᱠᱟᱵ ᱠᱟᱜ ᱠᱷᱟᱱ ᱫᱤᱥᱚᱢ ᱡᱟᱠᱟᱛ ᱠᱚ ᱫᱩᱭᱞᱟᱹ ᱯᱟᱹᱭᱞᱟᱹ, ᱩᱱᱠᱩ ᱯᱨᱚᱥᱟᱥᱚᱱ ᱠᱚ ᱫᱟᱹᱲ ᱟᱹᱪᱩᱨᱚᱜᱼᱟ᱾ ᱚᱱᱟ ᱵᱟᱭ ᱦᱩᱭᱩᱜ ᱠᱟᱱᱟ ᱪᱮᱫ ᱞᱮᱠᱟᱨᱮ? ᱮ ᱦᱚ ᱟᱹᱫᱤᱵᱟᱹᱥᱤ, ᱥᱟᱱᱛᱟᱲ ᱞᱟᱲᱠᱟ, ᱢᱟᱞᱦᱮ ᱢᱩᱲᱟᱹ ᱠᱚ, ᱥᱟᱱᱟᱢ ᱫᱮᱞᱟ ᱡᱩᱢᱤᱫᱚᱜ ᱛᱮ ᱦᱩᱭ ᱟᱵᱚᱱᱟ᱾ ᱱᱤᱛᱚᱜ ᱟᱜ ᱥᱟᱨ ᱥᱟᱵ ᱛᱟᱠᱟ ᱦᱩᱭ ᱟᱵᱚᱱᱟ᱾ ᱵᱟᱝᱠᱷᱟᱱ ᱱᱚᱣᱟ ᱫᱤᱥᱚᱢ ᱨᱮ ᱯᱟᱞᱮᱱ ᱟᱹᱯᱱᱟᱹᱛ ᱠᱟᱛᱮ ᱵᱟᱵᱚ ᱛᱟᱦᱮᱸ ᱫᱟᱲᱮᱭᱟᱜᱼᱟ᱾ ᱩᱱ ᱚᱠᱛᱚ ᱛᱟᱦᱮᱸ ᱠᱟᱱᱟ ᱥᱟᱦᱮᱵ ᱠᱚ ᱡᱟᱹᱨᱤ ᱞᱮᱫ ᱛᱟᱦᱮᱸ ᱱᱚᱣᱟ ᱫᱤᱥᱚᱢ, ᱨᱚᱰᱚᱡ ᱞᱮᱫ ᱵᱚᱱᱟ ᱠᱚ ᱥᱚᱛᱚ, ᱠᱚᱪᱞᱚᱱ ᱞᱮᱫ ᱵᱚᱱᱟ ᱠᱚ ᱥᱟᱹᱨᱤ ᱠᱟᱛᱷᱟ, ᱤᱠᱷᱟᱹᱱ ᱟᱵᱚ ᱪᱮᱛᱟᱱ ᱨᱮ ᱱᱚᱝᱠᱟ ᱱᱟᱦᱟᱪᱟᱨ ᱵᱟᱝ ᱦᱩᱭᱩᱜ ᱠᱟᱱ ᱛᱟᱦᱮᱸᱫ᱾ ᱱᱚᱝᱠᱟ ᱟᱵᱚ ᱪᱮᱛᱟᱱ ᱨᱮ ᱱᱟᱦᱟᱪᱟᱨ ᱵᱟᱭ ᱦᱩᱭᱩᱜ ᱠᱟᱱ ᱛᱟᱦᱮᱸᱱ᱾ ᱟᱵᱚ ᱠᱚ ᱫᱟᱞᱮᱫ ᱵᱚᱱ ᱛᱟᱦᱮᱸᱫ ᱥᱟᱹᱨᱤ ᱠᱟᱛᱷᱟ, ᱠᱷᱟᱴᱟᱣ ᱞᱮᱫ ᱵᱚᱱᱟ ᱠᱚ ᱥᱟᱹᱨᱤ ᱠᱟᱛᱷᱟ᱾ ᱤᱠᱷᱟᱹᱱ ᱱᱚᱝᱠᱟ ᱟᱵᱚᱨᱤᱱ ᱮᱨᱟ ᱦᱚᱯᱚᱱ ᱪᱮᱛᱟᱱ ᱨᱮ, ᱮᱨᱟ ᱢᱤᱥᱨᱟ ᱪᱮᱛᱟᱱ ᱨᱮ ᱱᱟᱦᱟᱪᱟᱨ ᱚᱛᱛᱟᱪᱟᱨ ᱵᱟᱝ ᱦᱩᱭᱩᱜ ᱠᱟᱱ ᱛᱟᱦᱮᱸᱱ᱾ ᱚᱱᱟ ᱠᱷᱚᱱ ᱦᱚᱸ ᱵᱟᱹᱲᱛᱤᱭᱮᱱ ᱫᱚ ᱱᱤᱛᱚᱜ ᱵᱤᱡᱮᱯᱤ ᱥᱚᱨᱠᱟᱨ ᱨᱮᱢᱟ᱾ ᱮᱱᱠᱷᱟᱱ ᱪᱮᱫ ᱟᱵᱚ ᱡᱩᱢᱤᱫᱚᱜ ᱛᱮ ᱦᱩᱭ ᱟᱵᱚᱱᱟ, ᱞᱟᱲᱠᱟ ᱵᱚᱭᱦᱟ ᱠᱚ᱾ ᱞᱟᱲᱠᱟ ᱵᱚᱭᱦᱟ ᱠᱚ, ᱢᱩᱰᱟᱹ ᱵᱚᱭᱦᱟ ᱠᱚ, ᱥᱟᱱᱛᱟᱲ ᱵᱚᱭᱦᱟ ᱠᱚ, ᱟᱨᱦᱚᱸ ᱡᱟᱦᱟᱸ ᱟᱹᱫᱤᱵᱟᱹᱥᱤ, ᱟᱵᱚ ᱡᱩᱢᱤᱫᱚᱜ ᱛᱮ ᱦᱩᱭ ᱟᱵᱚᱱᱟ᱾ ᱛᱮᱦᱮᱧ ᱞᱟᱲᱠᱟ ᱠᱩᱲᱤ ᱜᱤᱫᱽᱨᱟᱹ ᱠᱚ ᱱᱚᱝᱠᱟ ᱠᱮᱫᱮᱭᱟ, ᱜᱟᱯᱟ ᱥᱟᱱᱛᱟᱲ ᱠᱩᱲᱤ ᱜᱤᱫᱽᱨᱟᱹ ᱪᱮᱫᱟᱜ ᱵᱟᱠᱚ ᱱᱚᱝᱠᱟᱭᱟ? ᱜᱟᱯᱟ ᱢᱩᱰᱟᱹ ᱠᱩᱲᱤ ᱜᱤᱫᱽᱨᱟᱹ ᱪᱮᱫᱟᱜ ᱵᱟᱠᱚ ᱱᱚᱝᱠᱟᱭᱟ? ᱚᱱᱟ ᱠᱷᱟᱹᱛᱤᱨ ᱥᱟᱱᱟᱢ ᱥᱚᱝᱜᱚᱴᱷᱚᱱ, ᱞᱟᱲᱠᱟ ᱥᱚᱝᱜᱚᱴᱷᱚᱱ, ᱢᱩᱰᱟᱹ ᱥᱚᱝᱜᱚᱴᱷᱚᱱ, ᱥᱟᱱᱛᱟᱲ ᱥᱚᱝᱜᱚᱴᱷᱚᱱ, ᱟᱥᱮᱠᱟ, ᱥᱟᱱᱟᱢ ᱠᱚ ᱢᱤᱞᱡᱩᱞ ᱠᱟᱛᱮ ᱦᱚᱦᱚ ᱟᱠᱟᱱᱟ, ᱫᱮᱞᱟ ᱵᱚᱱ ᱦᱤᱡᱩᱜ ᱠᱟᱱᱟ 7 ᱛᱟᱹᱨᱤᱠᱷ ᱢᱚᱥᱟᱞ ᱡᱩᱞᱩᱥ ᱵᱚ ᱚᱰᱚᱠᱚᱜᱼᱟ, ᱨᱮᱞᱤ ᱵᱚᱱ ᱚᱰᱚᱠᱚᱜᱼᱟ, ᱨᱟᱸᱜᱟᱣ ᱠᱟᱛᱮ ᱵᱚ ᱚᱰᱚᱠᱚᱜᱼᱟ, ᱛᱟᱠᱤ ᱠᱚᱵᱚᱱ ᱴᱷᱤᱠᱟᱹ ᱦᱚᱪᱚ ᱠᱚᱢᱟ ᱡᱮ ᱟᱞᱮᱭᱟᱜ ᱦᱚᱲᱢᱚ ᱨᱮᱦᱚᱸ ᱢᱟᱭᱟᱝ ᱢᱮᱱᱟᱜ ᱟᱠᱟᱫ ᱜᱮᱭᱟ, ᱟᱞᱮ ᱦᱚᱸᱞᱮ ᱫᱟᱲᱮ ᱜᱮᱭᱟ, ᱟᱞᱮ ᱦᱚᱸᱞᱮ ᱡᱟᱦᱟᱸ ᱞᱮ ᱢᱮᱱᱟ ᱚᱱᱟ ᱞᱮ ᱠᱚᱨᱟᱣ ᱫᱟᱲᱮᱭᱟᱜ ᱜᱮᱭᱟ᱾ ᱟᱞᱮ ᱧᱟᱢ ᱟᱞᱮ ᱢᱤᱫ ᱞᱮᱛᱟᱲ ᱪᱮᱫ, ᱠᱷᱚᱡ ᱟᱞᱮ ᱢᱤᱫ ᱞᱮᱛᱟᱲ ᱪᱮᱫ, ᱟᱞᱮ ᱟᱹᱫᱤᱵᱟᱹᱥᱤ ᱫᱚ ᱥᱟᱱᱛᱤ᱾ ᱟᱞᱮ ᱥᱟᱱᱛᱤ ᱞᱮ ᱫᱚᱨᱠᱟᱨᱚᱜᱼᱟ, ᱥᱟᱱᱛᱤ᱾ ᱛᱚ ᱟᱞᱮᱭᱟᱜ ᱥᱟᱱᱛᱤ ᱨᱮᱱᱟᱝ ᱯᱷᱟᱭᱫᱟ ᱯᱮ ᱢᱟᱨᱟᱣᱟ, ᱟᱞᱮ ᱪᱮᱛᱟᱱ ᱨᱮᱯᱮ ᱚᱛᱛᱟᱪᱟᱨᱟ ᱪᱮᱫ ᱠᱷᱟᱹᱛᱤᱨ? ᱟᱫᱚ ᱵᱟᱞᱮ ᱛᱷᱤᱨᱚᱜᱼᱟ᱾ ᱚᱱᱠᱟ ᱟᱵᱚ ᱡᱚᱵᱟᱵ ᱮᱢ ᱛᱮ ᱦᱩᱭ ᱟᱵᱚᱱᱟ᱾ ᱟᱵᱚ ᱡᱚᱵᱟᱵ ᱛᱮ ᱮᱢ ᱛᱮ ᱦᱩᱭ ᱟᱵᱚᱱᱟ᱾ ᱩᱱᱠᱤᱱ ᱵᱟᱨ ᱦᱚᱲ ᱠᱤᱱ ᱠᱚ ᱯᱷᱟᱸᱥᱤ ᱠᱤᱱ ᱢᱟ ᱟᱨ ᱮᱵᱚᱝ ᱠᱚ ᱟᱨᱮᱥᱴ ᱠᱟᱛᱮ ᱩᱱᱠᱩ ᱡᱮᱞ ᱛᱮᱠᱚ ᱪᱟᱞᱟᱜ ᱢᱟ, ᱟᱡᱤᱵᱚᱱ ᱠᱟᱨᱟᱫᱚᱱᱰᱚ ᱠᱚ ᱧᱟᱢ ᱢᱟ᱾ ᱟᱨ ᱵᱟᱝᱠᱷᱟᱱ ᱟᱵᱚ ᱱᱚᱣᱟ ᱨᱟᱸᱜᱟᱣ ᱨᱟᱸᱜᱟᱣ ᱨᱮᱜᱮ ᱵᱚᱱ ᱛᱟᱦᱮᱱᱟ᱾ ᱫᱮᱞᱟ ᱵᱚᱱ ᱢᱩᱡ ᱵᱷᱩᱠᱩ ᱞᱮᱠᱟ ᱤᱱᱟᱹ ᱦᱤᱞᱳᱜ ᱵᱚᱱ ᱡᱟᱣᱨᱟᱜᱼᱟ᱾ ᱫᱩᱵᱞᱟᱹ ᱵᱮᱲᱟ ᱨᱮᱭᱟᱜ ᱡᱟᱦᱟᱸ ᱜᱷᱚᱴᱚᱱᱟ ᱜᱷᱚᱴᱟᱣ ᱟᱠᱟᱱ ᱫᱚ, ᱤᱱᱟᱹ ᱦᱤᱞᱳᱜ ᱦᱤᱡᱩᱜ ᱠᱟᱱᱟ 7 ᱛᱟᱹᱨᱤᱠᱷ᱾ ᱛᱮᱦᱮᱧ ᱢᱟ ᱱᱚᱜᱼᱚᱭ 4 ᱛᱟᱹᱨᱤᱠᱷ, 5, 6, 7 ᱛᱟᱹᱨᱤᱠᱷ, ᱥᱳᱢᱵᱟᱨ ᱯᱟᱲᱟᱜᱼᱟ᱾ ᱤᱱᱟᱹ ᱦᱤᱞᱳᱜ ᱫᱮᱞᱟ ᱵᱚᱱ ᱥᱟᱱᱟᱢ ᱟᱹᱫᱤᱵᱟᱹᱥᱤ ᱠᱚᱵᱚᱱ ᱪᱟᱞᱟᱜ ᱢᱟ ᱟᱨ ᱵᱚᱱ ᱥᱮᱴᱮᱨᱚᱜ ᱢᱟ ᱟᱨ ᱢᱚᱥᱟᱞ ᱡᱩᱞᱩᱥ ᱵᱚᱱ ᱚᱰᱚᱠᱚᱜᱼᱟ᱾ ᱢᱟᱨᱟᱝ ᱨᱮᱞᱤ ᱦᱩᱭᱩᱜ ᱠᱟᱱᱟ ᱨᱟᱭᱨᱚᱝᱯᱩᱨ ᱨᱮ᱾ ᱫᱮᱞᱟ ᱵᱚᱱ, ᱱᱚᱣᱟ ᱜᱮ ᱱᱮᱣᱛᱟ ᱟᱨ ᱵᱟᱨᱛᱮ ᱛᱟᱦᱮᱱ ᱠᱟᱱᱟ᱾ ᱟᱵᱚ ᱠᱚ ᱩᱭᱦᱟᱹᱨ ᱴᱷᱤᱠ ᱠᱟᱛᱮ ᱥᱟᱱᱟᱢ ᱠᱚᱵᱚᱱ ᱥᱮᱱᱚᱜ ᱢᱟ᱾ ᱥᱟᱱᱟᱢ ᱟᱹᱫᱤᱵᱟᱹᱥᱤ ᱥᱚᱝᱜᱚᱴᱷᱚᱱ, ᱥᱟᱱᱟᱢ ᱨᱟᱡᱽᱟᱹᱨᱤ ᱜᱚᱢᱠᱮ ᱠᱚ ᱱᱮᱦᱚᱨ ᱛᱟᱦᱮᱱ ᱠᱟᱱᱟ, ᱫᱮᱞᱟ ᱵᱚᱱ, ᱟᱯᱮ ᱢᱟᱯᱮ ᱱᱮᱛᱟ ᱠᱟᱱ ᱛᱟᱵᱚᱱᱟ, ᱟᱞᱮ ᱫᱚᱞᱮ ᱯᱟᱵᱽᱞᱤᱠ ᱠᱟᱱᱟ᱾ ᱫᱮᱞᱟ ᱵᱚᱱ ᱟᱞᱮ ᱪᱮᱛᱟᱱ ᱨᱮ ᱟᱯᱮ, ᱟᱯᱮ ᱪᱮᱛᱟᱱ ᱨᱮ ᱟᱞᱮ, ᱡᱚᱛᱚ ᱦᱚᱲ ᱜᱮ ᱜᱚᱲᱚ ᱜᱚᱯᱚᱲᱚ ᱠᱟᱛᱮ ᱵᱚᱱ ᱪᱷᱩᱴᱟᱹᱜᱼᱟ᱾ ᱪᱮᱫᱟᱜ ᱠᱟᱹᱢᱤ ᱵᱟᱭ ᱥᱟᱹᱜᱩᱱᱚᱜᱼᱟ? ᱢᱟ, ᱫᱚᱲᱦᱟ ᱛᱮ ᱱᱮᱣᱛᱟ ᱛᱟᱦᱮᱱ ᱠᱟᱱᱟ, ᱫᱮᱞᱟ ᱵᱚᱱ ᱢᱚᱥᱟᱞ ᱡᱩᱞᱩᱥ ᱦᱤᱡᱩᱜ ᱠᱟᱱᱟ 7 ᱛᱟᱹᱨᱤᱠᱷ᱾ ᱛᱮᱦᱮᱧ ᱢᱟ ᱱᱚᱜᱼᱚᱭ 4 ᱛᱟᱹᱨᱤᱠᱷ, 5, 6, 7 ᱚᱠᱴᱳᱵᱚᱨ᱾ ᱟᱨ ᱵᱚᱱ ᱴᱷᱤᱠᱟᱹ ᱦᱚᱪᱚ ᱠᱚᱣᱟ ᱡᱮ ᱟᱹᱫᱤᱵᱟᱹᱥᱤ ᱟᱞᱮ ᱪᱮᱫ ᱞᱮ ᱪᱮᱠᱟ ᱫᱟᱲᱮᱭᱟᱜᱼᱟ, ᱟᱞᱮ ᱟᱹᱫᱤᱵᱟᱹᱥᱤ ᱪᱮᱫ ᱞᱮ ᱪᱮᱠᱟ ᱫᱟᱲᱮᱭᱟᱜᱼᱟ, ᱚᱱᱟ ᱵᱚᱱ ᱧᱮᱞ ᱦᱚᱪᱚ ᱠᱚᱣᱟ᱾ ᱫᱮᱞᱟ ᱵᱚ ᱤᱱᱟᱹ ᱦᱤᱞᱳᱜ᱾ ᱡᱚᱦᱟᱨ᱾